ᱯᱷᱟᱭᱱᱟᱞ ᱛᱟᱵᱚᱱ ᱦᱟᱸᱜ ᱫᱟᱬᱟ ᱪᱟᱵᱟ ᱯᱩᱨᱟᱹᱣ ᱦᱩᱭᱱᱟ ᱦᱟᱸᱜ ᱵᱟᱵᱟ ᱡᱚᱲᱟ ᱟᱹᱛᱩ ᱫᱚ᱾ ᱟᱨ ᱡᱟᱦᱟᱸ ᱱᱚᱰᱮ ᱨᱮᱱᱟᱜ ᱵᱟᱦᱟ ᱯᱚᱛᱟᱣ ᱵᱷᱤᱛ ᱟᱨ ᱱᱚᱰᱮᱱᱟᱜ ᱠᱟᱞᱪᱟᱨ, ᱱᱚᱰᱮᱱᱟᱜ ᱡᱩᱢᱤᱫ, ᱱᱚᱰᱮᱱᱟᱜ ᱤᱭᱩᱱᱤᱴ ᱟᱨ ᱱᱚᱰᱮᱱᱟᱜ ᱥᱟᱯᱷᱟ ᱥᱩᱛᱨᱟᱹ, ᱱᱤᱴ ᱟᱨ ᱠᱞᱤᱱ ᱟᱨ ᱯᱨᱚᱛᱮᱠᱴᱤ ᱚᱲᱟᱜ ᱨᱮ ᱰᱟᱥᱴᱵᱤᱱ, ᱵᱟ ᱧᱮᱞ ᱞᱮᱠᱷᱟᱱ ᱪᱮᱫ ᱞᱮᱠᱟ ᱩᱱᱟᱹᱜ ᱨᱟᱹᱥᱠᱟᱹ ᱵᱩᱡᱷᱟᱹᱜ ᱠᱟᱱᱟ ᱛᱟᱵᱚᱱ, ᱞᱟᱹᱭ ᱞᱟᱹᱭ ᱛᱮᱦᱚᱸ ᱵᱟᱯᱮ ᱯᱟᱹᱛᱭᱟᱹᱜᱼᱟ᱾ ᱦᱮᱞᱳ ᱜᱟᱛᱮ, ᱟᱨ ᱯᱩᱭᱞᱩ ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢ ᱯᱮ ᱛᱟᱵᱚᱱᱟ, ᱤᱧ ᱜᱮ ᱥᱩᱨᱮᱥ ᱥᱚᱨᱮᱱ᱾ ᱟᱨ ᱛᱮᱦᱮᱧ ᱫᱚ ᱢᱤᱱᱟᱹᱧᱟ ᱟᱵᱚ ᱳᱰᱤᱥᱟ ᱨᱮᱭᱟᱜ, ᱵᱟᱝ ᱟᱵᱚ ᱢᱚᱭᱩᱨᱵᱷᱚᱸᱡᱽ ᱨᱮᱭᱟᱜ, ᱢᱮᱱᱫᱚ ᱡᱚᱛᱚ ᱠᱷᱚᱱᱟᱜ ᱱᱟᱯᱟᱭ ᱟᱹᱛᱩ ᱟᱨ ᱵᱟᱝ ᱪᱚᱨᱚᱠ ᱟᱹᱛᱩ ᱦᱟᱸᱜ, ᱟᱨ ᱢᱮᱱᱫᱚ ᱵᱤᱥᱤ ᱵᱞᱚᱠ ᱨᱮᱭᱟᱜ ᱱᱚᱣᱟ ᱫᱚ ᱢᱮᱱᱛᱮ ᱠᱚ ᱢᱮᱛᱟᱜᱼᱟ ᱦᱟᱸᱜ ᱵᱟᱵᱚ ᱡᱚᱲᱟ ᱟᱹᱛᱩ ᱠᱟᱱᱟ᱾ ᱟᱨ ᱛᱮᱦᱮᱧ ᱫᱚ ᱚᱸᱰᱮ ᱜᱮ ᱦᱮᱡ ᱥᱮᱴᱮᱨ ᱦᱩᱭ ᱟᱠᱟᱱᱟ᱾ ᱦᱩᱭᱩᱜ ᱠᱟᱱᱟ ᱡᱟᱦᱟᱸ ᱟᱹᱰᱤ ᱠᱩᱥᱤ ᱵᱩᱡᱷᱟᱹᱜ ᱠᱟᱱᱟ ᱛᱮᱦᱮᱧ ᱞᱮᱠᱟᱱ ᱫᱤᱱ ᱨᱮ ᱤᱧ ᱱᱚᱣᱟ ᱵᱟᱵᱚ ᱡᱚᱲᱟ ᱟᱹᱛᱩ ᱨᱮ, ᱢᱟᱱᱮ ᱵᱟᱵᱚ ᱡᱚᱲᱟ ᱟᱹᱛᱩ ᱨᱮ ᱦᱮᱡ ᱞᱮᱠᱟᱱ ᱥᱩᱡᱳᱜᱽ ᱤᱧ ᱧᱟᱢ ᱟᱠᱟᱫᱼᱟ᱾ ᱤᱧ ᱦᱚᱸ ᱟᱹᱰᱤ ᱠᱩᱥᱤ ᱵᱩᱡᱷᱟᱹᱜ ᱛᱟᱵᱚᱱᱟ᱾ ᱟᱨ ᱤᱧ ᱟᱥᱟᱭᱟ ᱛᱟᱵᱚᱱ ᱪᱮ ᱵᱟᱝ ᱱᱚᱣᱟ ᱵᱷᱤᱰᱤᱭᱳ ᱟᱯᱮ ᱡᱚᱛᱚ ᱠᱩᱥᱤᱭᱟᱜ ᱯᱮ᱾ ᱟᱨ ᱩᱱᱟᱹᱜ ᱡᱮ ᱢᱟᱱᱮ ᱠᱷᱩᱫ ᱤᱧ ᱧᱮᱞ ᱵᱟᱲᱟ ᱟᱠᱟᱫ ᱮᱴᱟᱜ ᱯᱷᱳᱱ ᱠᱚᱨᱮ ᱡᱮ ᱵᱟᱝ ᱵᱟᱵᱚ ᱡᱚᱲᱟ ᱟᱹᱛᱩ ᱟᱹᱰᱤ ᱱᱟᱯᱟᱭ, ᱟᱹᱰᱤ ᱥᱟᱯᱷᱟ ᱥᱩᱛᱨᱟᱹ ᱜᱮᱭᱟ᱾ ᱟᱨ ᱠᱷᱩᱫ ᱛᱮᱦᱮᱧᱟᱜ ᱢᱮᱫ ᱛᱤᱧ ᱧᱮᱞ ᱟᱠᱟᱫ ᱡᱮ ᱵᱟᱝ ᱵᱟᱵᱚ ᱡᱚᱲᱟ ᱟᱹᱛᱩ ᱫᱚ ᱥᱟᱹᱨᱤᱜᱮ ᱟᱹᱰᱤ ᱥᱟᱯᱷᱟ ᱥᱩᱛᱨᱟᱹ ᱟᱹᱛᱩ ᱠᱟᱱᱟ᱾ ᱟᱨ ᱤᱧ ᱛᱮᱦᱮᱧ ᱟᱥᱟᱭ ᱛᱟᱵᱚᱱᱟ, ᱤᱧ ᱛᱮᱦᱮᱧ ᱤᱧᱟᱹᱜ ᱯᱷᱳᱱ ᱛᱮᱜᱮ ᱤᱧᱟᱹᱜ ᱢᱟᱱᱮ ᱠᱷᱩᱫ ᱤᱧᱤᱧ ᱵᱷᱤᱰᱤᱭᱳ ᱛᱟᱵᱚᱱᱟ᱾ ᱟᱨ ᱡᱚᱛᱚ ᱦᱚᱲᱤᱧ ᱫᱮᱠᱷᱟᱣ ᱯᱮᱭᱟ ᱢᱮᱱᱛᱮ ᱤᱧᱟᱹᱜ ᱟᱥᱟ᱾ ᱟᱨ ᱡᱟᱦᱟᱸ ᱟᱹᱰᱤ ᱠᱩᱥᱤ ᱵᱩᱡᱷᱟᱹᱜ ᱠᱟᱱᱟ ᱛᱟᱵᱚᱱ, ᱛᱮᱦᱮᱧ ᱞᱮᱠᱟᱱ ᱫᱤᱱ ᱨᱮ ᱤᱧ ᱦᱮᱡ ᱨᱮᱭᱟᱜ ᱢᱤᱫᱴᱟᱝ ᱫᱟᱣ ᱤᱧ ᱧᱟᱢ ᱟᱠᱟᱫᱼᱟ᱾ ᱟᱨ ᱛᱮᱦᱮᱧ ᱢᱤᱫᱴᱟᱝ ᱵᱷᱤᱰᱤᱭᱳ ᱵᱮᱱᱟᱣ ᱨᱮᱭᱟᱜ ᱢᱤᱫᱴᱟᱝ ᱫᱟᱣ ᱤᱧ ᱧᱟᱢ ᱟᱠᱟᱫᱼᱟ ᱤᱧᱦᱚᱸ᱾ ᱟᱨ ᱱᱤᱡᱮ ᱠᱚᱦᱚᱸ ᱤᱧ ᱟᱹᱰᱤ ᱟᱹᱰᱤ ᱢᱟᱱᱮ ᱫᱷᱚᱱᱭᱚ ᱢᱟᱱᱤᱧ ᱵᱷᱟᱹᱵᱤᱜ ᱠᱟᱱᱟ ᱛᱟᱵᱚᱱᱟ᱾ ᱟᱨ ᱡᱟᱹᱥᱛᱤ ᱵᱟᱝ ᱰᱮᱨᱤ ᱠᱟᱛᱮ ᱛᱟᱵᱚᱱ ᱦᱟᱸᱜ ᱱᱚᱰᱮ ᱜᱮ ᱦᱟᱸᱜ ᱵᱷᱤᱰᱤᱭᱳ ᱫᱚᱧ ᱮᱛᱚᱦᱚᱵ ᱤᱫᱤᱭᱟ᱾ ᱟᱫᱚ ᱛᱚᱵᱮ ᱪᱟᱞᱟᱣ ᱧᱚᱜᱚᱜᱼᱟ ᱦᱟᱸᱜ ᱟᱹᱛᱩ ᱥᱮᱫ, ᱪᱮᱫ ᱞᱮᱠᱟ ᱦᱟᱸᱜ ᱢᱟᱱᱮ ᱥᱟᱯᱷᱟ ᱥᱩᱛᱨᱟᱹ ᱧᱮᱞ ᱧᱚᱜ ᱟᱵᱚ, ᱦᱮᱸ᱾ ᱟᱨ ᱱᱚᱰᱮᱱᱟᱜ ᱟᱹᱛᱩ ᱛᱟᱵᱚᱱ ᱚᱱᱠᱟ ᱢᱮᱱᱟᱜ ᱛᱟᱵᱚᱱ ᱦᱟᱸᱜ, ᱢᱟᱱᱮ ᱱᱚᱰᱮ ᱫᱚ ᱯᱨᱚᱛᱮᱠᱴᱤ ᱚᱲᱟᱜ ᱨᱮᱜᱮ ᱦᱟᱸᱜ ᱛᱟᱵᱚᱱ ᱰᱟᱥᱴᱵᱤᱱ ᱨᱮᱭᱟᱜ ᱵᱮᱵᱚᱥᱛᱷᱟ ᱫᱚ ᱢᱮᱱᱟᱜ ᱟᱠᱟᱫ ᱛᱟᱵᱚᱱ᱾ ᱟᱨ ᱱᱚᱝᱠᱟ ᱫᱚ ᱮᱴᱟᱜ ᱟᱹᱛᱩ ᱨᱮᱫᱚ ᱵᱟᱹᱧ ᱧᱮᱞ ᱟᱠᱟᱫ ᱛᱤᱥ ᱦᱚᱸ ᱦᱟᱸᱜ᱾ ᱟᱨ ᱩᱱᱟᱹᱜ ᱥᱟᱯᱷᱟ ᱥᱩᱛᱨᱟᱹ ᱫᱚ ᱦᱟᱸᱜ ᱱᱚᱣᱟ ᱟᱹᱛᱩ ᱨᱮ ᱦᱟᱸᱜ ᱡᱟᱦᱟᱸ ᱵᱩᱡᱷᱟᱹᱜ ᱠᱟᱱᱟ, ᱟᱨ ᱱᱚᱝᱠᱟ ᱫᱚ ᱮᱴᱟᱜ ᱟᱹᱛᱩ ᱨᱮᱫᱚ ᱛᱤᱥ ᱦᱚᱸ ᱵᱟᱹᱧ ᱧᱮᱞ ᱟᱠᱟᱫ ᱛᱟᱵᱚᱱᱟ᱾ ᱟᱨ ᱛᱟᱵᱚᱱ ᱤᱧ ᱟᱥᱟᱜ ᱠᱟᱱᱟ ᱟᱨ ᱟᱯᱮ ᱦᱚᱸᱯᱮ ᱠᱩᱥᱤᱭᱟᱜ ᱢᱟ, ᱟᱨ ᱵᱷᱤᱰᱤᱭᱳ ᱠᱚ ᱞᱟᱭᱤᱠ, ᱥᱮᱭᱟᱨ, ᱠᱚᱢᱮᱱᱴ ᱢᱟ ᱛᱟᱵᱚᱱ, ᱦᱮᱸ᱾ ᱟᱨ ᱡᱟᱹᱥᱛᱤ ᱵᱟᱝ ᱰᱮᱨᱤ ᱠᱟᱛᱮ ᱱᱤᱛᱚᱜ ᱫᱚᱧ ᱪᱟᱞᱟᱜᱼᱟ ᱛᱟᱵᱚᱱᱟ ᱚᱱᱛᱮ ᱦᱟᱸᱜ, ᱟᱨ ᱢᱮᱱᱫᱚ ᱟᱹᱛᱩᱧ ᱫᱟᱬᱟ ᱧᱚᱜᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱟᱨ ᱱᱚᱰᱮ ᱜᱮ ᱦᱟᱸᱜ ᱵᱷᱤᱰᱤᱭᱳᱧ ᱢᱩᱪᱟᱹᱫᱮᱫ ᱛᱟᱵᱚᱱ᱾ ᱟᱨ ᱢᱟᱲᱟᱝ ᱥᱮᱫ ᱵᱚᱱ ᱞᱟᱦᱟᱜᱼᱟ ᱟᱨ ᱧᱮᱞ ᱟᱵᱚ ᱵᱟᱵᱚ ᱡᱚᱲᱟ ᱟᱹᱛᱩ ᱚᱠᱟ ᱞᱮᱠᱟᱱᱟ ᱟᱨ ᱛᱤᱱᱟᱹᱜ ᱱᱟᱯᱟᱭᱟ ᱟᱨ ᱛᱤᱱᱟᱹᱜ ᱥᱟᱯᱷᱟ ᱥᱩᱛᱨᱟᱹ᱾ ᱫᱮᱞᱟ ᱵᱚᱱ᱾ ᱟᱨ ᱱᱚᱰᱮ ᱫᱚ ᱢᱤᱫ ᱚᱲᱟᱜ ᱠᱟᱱᱟ ᱦᱟᱸᱜ, ᱟᱨ ᱱᱚᱰᱮ ᱜᱮᱞᱮ ᱦᱮᱡ ᱟᱠᱟᱱᱟ᱾ ᱢᱮᱱ ᱫᱚ ᱦᱟᱸᱜ ᱟᱹᱛᱩ ᱵᱚᱞᱚ ᱛᱚᱨᱟ ᱦᱟᱸᱜ ᱱᱚᱣᱟ ᱫᱚ ᱡᱚᱡᱚᱢ ᱥᱟᱭᱤᱰ ᱨᱮ ᱯᱟᱲᱟᱜ ᱛᱟᱵᱚᱱᱟ ᱯᱩᱭᱞᱩ ᱨᱮ᱾ ᱟᱨ ᱱᱚᱣᱟ ᱞᱮᱠᱷᱟᱱ ᱚᱱᱟ ᱵᱮᱵᱚᱥᱛᱷᱟ ᱧᱮᱞ ᱯᱮ ᱱᱚᱜᱼᱚᱭ᱾ ᱢᱟᱱᱮ ᱯᱨᱚᱛᱛᱮᱠᱴᱤ ᱚᱲᱟᱜ ᱨᱮ ᱛᱟᱵᱚᱱ ᱰᱟᱥᱴᱵᱤᱱ ᱨᱮᱭᱟᱜ ᱵᱮᱵᱚᱥᱛᱷᱟ ᱢᱮᱱᱟᱜ ᱛᱟᱵᱚᱱ, ᱧᱮᱞ ᱯᱮ᱾ ᱟᱨ ᱢᱟᱱᱮ ᱤᱧ ᱮᱲᱮ ᱵᱟᱹᱧ ᱞᱟᱹᱭᱮᱫ ᱛᱟᱵᱚᱱᱟ, ᱦᱮᱸ ᱞᱟ᱾ ᱟᱨ ᱱᱚᱣᱟ ᱨᱮ ᱟᱹᱛᱩ ᱨᱮᱭᱟᱜ ᱧᱮᱞ ᱯᱮ ᱱᱚᱣᱟ ᱦᱟᱞᱚᱛ, ᱢᱟᱱᱮ ᱩᱱᱟᱹᱜ ᱥᱟᱯᱷᱟ ᱥᱩᱛᱨᱟᱹ, ᱦᱮᱸ ᱞᱟ᱾ ᱟᱨ ᱫᱮᱞᱟ ᱛᱮᱦᱮᱧ ᱫᱮᱠᱷᱟᱭ ᱯᱮ ᱡᱚᱛᱚ ᱦᱟᱸᱜ, ᱫᱮᱞᱟ ᱢᱟᱥᱮ ᱵᱚᱱ ᱞᱟᱦᱟ᱾ ᱯᱷᱟᱭᱱᱟᱞ ᱛᱟᱵᱚᱱ ᱦᱟᱸᱜ ᱫᱟᱬᱟ ᱪᱟᱵᱟ ᱯᱩᱨᱟᱹᱣ ᱦᱩᱭᱱᱟ ᱦᱟᱸᱜ ᱵᱟᱵᱟ ᱡᱚᱲᱟ ᱟᱹᱛᱩ ᱫᱚ᱾ ᱟᱨ ᱡᱟᱦᱟᱸ ᱱᱚᱰᱮ ᱨᱮᱱᱟᱜ ᱵᱟᱦᱟ ᱯᱚᱛᱟᱣ ᱵᱷᱤᱛ ᱟᱨ ᱱᱚᱰᱮᱱᱟᱜ ᱠᱟᱞᱪᱟᱨ, ᱱᱚᱰᱮᱱᱟᱜ ᱡᱩᱢᱤᱫ, ᱱᱚᱰᱮᱱᱟᱜ ᱤᱭᱩᱱᱤᱴ ᱟᱨ ᱱᱚᱰᱮᱱᱟᱜ ᱥᱟᱯᱷᱟ ᱥᱩᱛᱨᱟᱹ, ᱱᱤᱴ ᱟᱨ ᱠᱞᱤᱱ ᱟᱨ ᱯᱨᱚᱛᱮᱠᱴᱤ ᱚᱲᱟᱜ ᱨᱮ ᱰᱟᱥᱴᱵᱤᱱ, ᱵᱟ ᱧᱮᱞ ᱞᱮᱠᱷᱟᱱ ᱪᱮᱫ ᱞᱮᱠᱟ ᱩᱱᱟᱹᱜ ᱨᱟᱹᱥᱠᱟᱹ ᱵᱩᱡᱷᱟᱹᱜ ᱠᱟᱱᱟ ᱛᱟᱵᱚᱱ, ᱞᱟᱹᱭ ᱛᱮᱦᱚᱸ ᱵᱟᱯᱮ ᱯᱟᱹᱛᱭᱟᱹᱜᱼᱟ᱾ ᱟᱨ ᱡᱩᱫᱤ ᱡᱟᱦᱟᱸᱭ ᱜᱮ ᱵᱟᱯᱮ ᱯᱟᱹᱛᱭᱟᱹᱜ ᱠᱟᱱᱟ ᱛᱟᱵᱚᱱ, ᱟᱯᱮ ᱠᱷᱩᱫ ᱦᱤᱡᱩᱜ ᱯᱮ ᱛᱟᱵᱚᱱ ᱟᱨ ᱧᱮᱞ ᱯᱮ᱾ ᱟᱨ ᱤᱧ ᱥᱟᱹᱨᱤᱧ ᱞᱟᱹᱭᱮᱫ ᱪᱮ ᱠᱷᱟᱹᱞᱤᱧ ᱞᱟᱹᱭᱮᱫ ᱛᱟᱵᱚᱱ, ᱟᱨ ᱤᱧ ᱟᱥᱟᱭ ᱛᱟᱵᱚᱱ ᱤᱧ ᱱᱚᱣᱟ ᱵᱷᱤᱰᱤᱭᱳ ᱥᱟᱹᱨᱤᱜᱤᱧ ᱞᱟᱹᱭᱮᱫ ᱛᱟᱵᱚᱱ᱾ ᱟᱨ ᱡᱩᱫᱤ ᱯᱮ ᱦᱤᱡᱩᱜᱼᱟ ᱛᱟᱵᱚᱱ, ᱮᱱᱠᱷᱟᱱ ᱫᱚ ᱴᱷᱟᱹᱣᱠᱟᱹ ᱦᱤᱡᱩᱜ ᱯᱮ ᱛᱟᱵᱚᱱ 15/2/2026 ᱠᱷᱚᱱᱟᱜ 17/2/2026᱾ ᱟᱨ ᱱᱮᱰᱟ ᱛᱟᱦᱮᱱᱟ ᱥᱟᱱᱟᱢ ᱠᱚᱴᱷᱮᱱ ᱱᱚᱣᱟ ᱜᱮ ᱡᱮ ᱥᱟᱹᱜᱩᱱ ᱥᱤᱵᱚ ᱡᱟᱛᱨᱟ ᱨᱮ, ᱥᱮ ᱵᱟ ᱥᱤᱵ ᱡᱟᱛᱨᱟ ᱨᱮ ᱵᱟ ᱥᱤᱵᱚᱨᱟᱛᱨᱤ ᱨᱮ, ᱟᱨ ᱡᱚᱛᱚ ᱜᱮᱯᱮ ᱦᱤᱡᱩᱜᱼᱟ ᱢᱮᱱᱛᱮ ᱟᱹᱞᱤᱧᱟᱜ ᱟᱥᱟ᱾ ᱟᱨ ᱤᱧ ᱦᱚᱸ ᱟᱹᱰᱤ ᱠᱩᱥᱤᱧ ᱵᱩᱡᱷᱟᱹᱣᱮᱫ ᱛᱟᱵᱚᱱ ᱛᱮᱦᱮᱧ ᱱᱚᱣᱟ ᱵᱟᱵᱟ ᱡᱚᱲᱟ ᱟᱹᱛᱩ ᱨᱮ ᱵᱷᱤᱰᱤᱭᱳ ᱵᱮᱱᱟᱣ ᱨᱮᱭᱟᱜ ᱥᱩᱡᱳᱜᱽ ᱤᱧ ᱧᱟᱢ ᱟᱠᱟᱫᱼᱟ, ᱦᱮᱸ ᱞᱟ᱾ ᱟᱨ ᱡᱩᱫᱤ ᱡᱟᱦᱟᱸᱭ ᱜᱮ ᱵᱟᱯᱮ ᱯᱟᱹᱛᱭᱟᱹᱜ ᱠᱟᱱᱟ ᱛᱟᱵᱚᱱ, ᱟᱯᱮ ᱠᱷᱩᱫ ᱦᱤᱡᱩᱜ ᱯᱮ ᱟᱨ ᱧᱮᱞ ᱯᱮ᱾ ᱟᱨ ᱱᱚᱰᱮᱱᱟᱜ ᱟᱹᱨᱤᱪᱟᱹᱞᱤ, ᱱᱚᱰᱮᱱᱟᱜ ᱠᱟᱞᱪᱟᱨ, ᱱᱚᱰᱮᱱᱟᱜ ᱤᱭᱩᱱᱤᱴ ᱛᱤᱱᱟᱹᱜ ᱥᱴᱨᱚᱝᱟ, ᱟᱯᱮ ᱠᱷᱩᱫ ᱦᱮᱡ ᱠᱟᱛᱮ ᱯᱮ ᱴᱷᱤᱠᱟᱹᱭᱟ ᱛᱟᱵᱚᱱ, ᱦᱮᱸ ᱞᱟ᱾ ᱟᱨ ᱫᱮᱞᱟ ᱡᱟᱹᱥᱛᱤ ᱵᱟᱝ ᱰᱮᱨᱤ ᱠᱟᱛᱮ ᱟᱨ ᱵᱷᱤᱰᱤᱭᱳ ᱫᱚ ᱱᱚᱰᱮ ᱜᱮᱧ ᱢᱩᱪᱟᱹᱫᱮᱫ ᱛᱟᱵᱚᱱ᱾ ᱟᱨᱦᱚᱸ ᱢᱩᱪᱟᱹᱫ ᱥᱟᱱᱟᱢ ᱠᱚ ᱡᱚᱦᱟᱨ᱾